ᱮ ᱵᱟ, ᱵᱟᱵᱮ, ᱢᱟ ᱤᱧ ᱫᱩᱧ ᱪᱟᱞᱟᱜ ᱠᱟᱱᱟ, ᱦᱳᱭ ᱥᱮ᱾ ᱟᱨ ᱚᱲᱟᱜ ᱠᱚ ᱵᱮᱥ ᱞᱮᱠᱟ ᱧᱮᱞ ᱵᱟᱲᱟᱜ ᱢᱮ, ᱟᱨ ᱧᱩ ᱵᱩᱞ ᱠᱟᱛᱮ ᱟᱞᱚᱢ ᱜᱩᱲᱫᱟᱹᱣ ᱠᱚᱜᱼᱟ ᱦᱟᱱᱛᱮ ᱦᱚᱨ ᱠᱚᱨᱮ, ᱵᱟᱠᱷᱟᱱ ᱦᱟᱸᱜ ᱚᱲᱟᱜ ᱠᱚᱠᱚ ᱠᱩᱢᱵᱽᱲᱩᱭ ᱛᱟᱞᱟᱝᱟ, ᱵᱟᱲᱟᱭᱟᱢ ᱥᱮ? ᱟᱨ ᱢᱤᱫ ᱪᱟᱸᱫᱚ ᱯᱚᱨᱮ ᱯᱩᱭᱥᱟᱹ ᱠᱚᱫᱚ ᱦᱟᱸᱜ ᱤᱧ ᱵᱷᱮᱡᱟ ᱟᱢᱟ, ᱦᱳᱭ ᱥᱮ? ᱵᱟᱝᱟ, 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 ᱦᱟᱯᱮ ᱠᱟᱛᱷᱟ ᱟᱸᱡᱚᱢ ᱛᱟᱨᱟᱭ ᱢᱮ᱾ ᱪᱮᱫ ᱠᱟᱛᱷᱟᱧ ᱟᱸᱡᱚᱢᱟ ᱵᱟ? ᱢᱤᱫ ᱪᱟᱸᱫᱚ ᱯᱚᱨᱮ ᱯᱩᱭᱥᱟᱹᱢ ᱵᱷᱮᱡᱟᱭᱟ? ᱦᱳᱭ᱾ ᱚᱱᱟ 500 ᱴᱟᱠᱟ ᱠᱚ ᱟᱞᱚᱢ ᱵᱷᱮᱡᱟᱭᱟ, ᱵᱟᱹᱧ ᱦᱟᱛᱟᱣ᱾ ᱦᱟᱱᱟ ᱫᱷᱟᱣ ᱩᱱᱤ ᱨᱮᱯᱚ ᱴᱷᱮᱱ 500 ᱴᱟᱠᱟᱭ ᱵᱷᱮᱡᱟ ᱠᱟᱜ᱾ ᱪᱮᱫ ᱦᱩᱭᱩᱜᱼᱟ ᱵᱤᱴᱤ, ᱱᱤᱭᱟᱹ ᱱᱤᱛ 500 ᱴᱟᱠᱟ ᱛᱮ ᱪᱮᱫ ᱦᱩᱭᱩᱜᱼᱟ? ᱮ ᱵᱟ, ᱧᱮᱞ ᱢᱮ, ᱮᱠᱞᱟ ᱦᱚᱲ, ᱟᱫᱚ ᱪᱮᱫ ᱮᱢ ᱠᱷᱚᱨᱪᱟᱭᱮᱫ ᱠᱟᱱ ᱫᱚ ᱩᱱᱟᱹᱜ ᱫᱚ? ᱮᱠᱞᱟ ᱦᱚᱲ ᱵᱟ᱾ ᱮᱠᱞᱟ ᱦᱚᱲ, ᱚᱱᱟ ᱦᱟᱸᱜ, ᱚᱱᱟ ᱵᱷᱚᱛᱟᱢ ᱧᱟᱢ᱾ ᱵᱚᱛᱟ ᱯᱩᱭᱥᱟᱹ ᱚᱱᱟ ᱛᱮ ᱵᱟᱹᱧ ᱢᱮᱥᱟ ᱛᱮᱜᱮ ᱛᱚ᱾ ᱮ ᱵᱤᱴᱤ, ᱵᱚᱛᱟ ᱯᱩᱭᱥᱟᱹ ᱛᱮ ᱵᱟᱹᱧ ᱦᱩᱭᱩᱜ ᱠᱟᱱᱟ, ᱵᱩᱡᱷᱟᱹᱣ? ᱵᱟᱝ ᱦᱩᱭᱩᱜᱼᱟ, ᱟᱨᱤᱧ ᱟᱢ ᱥᱚᱴ ᱜᱚᱫᱚᱜ ᱠᱟᱱᱟ᱾ ᱧᱩ ᱛᱮᱜᱮ ᱢᱟ ᱡᱷᱚᱛᱚ 500 ᱫᱚ, ᱵᱤᱴᱤ, ᱡᱟᱦᱟᱱᱟᱜ ᱜᱮᱢ ᱞᱟᱹᱭᱟ, 1000 ᱵᱷᱮᱡᱟᱹᱧ ᱛᱟᱞᱟᱝ ᱢᱮ, ᱦᱳᱭ, 1000᱾ ᱢᱟᱥᱮ, ᱮ ᱵᱟ, ᱟᱢᱟᱜ ᱟᱨᱦᱚᱸ ᱡᱟᱹᱥᱛᱤ ᱤᱫᱤᱜ ᱫᱚ᱾ ᱧᱮᱞᱮᱫ ᱞᱟᱝ ᱟᱢ ᱚᱠᱟ ᱞᱮᱠᱟ ᱞᱟᱝ ᱡᱚᱲᱟᱜ ᱠᱟᱱᱟ, ᱟᱨᱦᱚᱸ ᱡᱟᱹᱥᱛᱤ ᱤᱫᱤᱜᱼᱟ᱾ ᱦᱚᱸ, ᱴᱷᱤᱠ ᱜᱮᱭᱟ᱾ ᱦᱚᱸ, ᱫᱩ ᱥᱮᱱᱚᱜ᱾ ᱦᱳᱭ, ᱢᱟ ᱛᱚᱵᱮ, ᱦᱳᱭ᱾ ᱫᱩ ᱥᱮᱱᱚᱜ ᱢᱮ, ᱫᱩ᱾ ᱵᱤᱴᱤ ᱛᱤᱧ ᱪᱤᱝᱲᱤ ᱯᱷᱮᱠᱴᱨᱤ ᱨᱮ ᱪᱟᱹᱠᱨᱤ ᱠᱟᱜᱼᱟᱭ᱾ ᱢᱤᱛᱟᱹᱧᱟᱭ ᱵᱤᱴᱤ, 500 ᱠᱟᱛᱮ ᱮ ᱵᱷᱮᱡᱟᱹᱧ ᱛᱟᱦᱮᱸᱜ ᱟᱭ ᱢᱟᱲᱟᱝ ᱫᱚ᱾ ᱱᱤᱭᱟᱹ ᱫᱷᱟᱣ ᱤᱧ ᱞᱟᱹᱭ ᱠᱟᱣᱫᱮᱭᱟ, 1000 ᱠᱟᱛᱮ ᱮ ᱵᱷᱮᱡᱟᱹᱧᱟ, ᱤᱱᱟᱹ ᱠᱷᱟᱱ ᱜᱮ ᱤᱧ ᱫᱩᱧ ᱪᱚᱲᱟᱜᱼᱟ᱾ ᱚᱠᱟ ᱞᱮᱠᱟᱭ ᱢᱚᱱᱮ ᱠᱟᱹᱫᱤᱧᱟ᱾ ᱤᱧ ᱫᱚ ᱪᱮᱫ ᱦᱚᱸ ᱮᱴᱠᱮᱴᱚᱬᱮ ᱵᱟᱹᱱᱩᱜᱼᱟ, ᱠᱷᱟᱹᱞᱤ ᱯᱩᱭᱥᱟᱹ ᱛᱮᱫ ᱠᱚ ᱤᱢᱟᱹᱧ ᱢᱟᱥᱮ᱾ ᱟᱨ ᱧᱮᱞᱟᱢ, ᱱᱚᱣᱟ ᱚᱲᱟᱜ ᱠᱚ ᱡᱟᱦᱟᱸ ᱛᱤᱱᱟᱹᱜ ᱤᱧ ᱯᱟᱠᱟ ᱠᱟᱜᱼᱟ ᱥᱮ, ᱛᱟᱹᱦᱩ ᱰᱷᱮᱨ ᱤᱧ ᱯᱟᱠᱟ ᱠᱟᱜᱼᱟ᱾ ᱯᱮ ᱥᱮᱨᱢᱟᱭ ᱦᱩᱭᱱᱟᱭ ᱵᱤᱴᱤ᱾ ᱱᱤᱛ ᱢᱮᱥᱟᱛᱮ ᱡᱟᱦᱟᱸ ᱛᱤᱱᱟᱹᱜ ᱮ ᱵᱷᱮᱡᱟ ᱠᱟᱜᱼᱟᱭ, ᱰᱷᱮᱨ ᱰᱷᱮᱨ ᱮ ᱵᱷᱮᱡᱟ ᱠᱟᱜᱼᱟᱭ, ᱚᱱᱟ ᱯᱩᱭᱥᱟᱹ ᱫᱚᱧ ᱞᱟᱜᱟᱣ ᱠᱟᱜᱼᱟ ᱠᱟᱹᱢᱤ ᱨᱮ᱾ ᱟᱨ ᱡᱟᱦᱟᱸ ᱜᱮ ᱠᱚᱢ ᱠᱚᱢ ᱵᱷᱮᱡᱟ ᱠᱟᱜᱼᱟ, ᱚᱱᱟ ᱠᱚᱫᱚ ᱤᱧ ᱡᱚᱛᱚᱧ ᱡᱚᱢ ᱪᱟᱵᱟ ᱠᱟᱜᱼᱟ᱾ ᱟᱹᱰᱤ ᱪᱚᱨᱚᱠ ᱵᱤᱴᱤ ᱛᱤᱧ, ᱚᱱᱟ ᱠᱷᱟᱹᱛᱤᱨ ᱵᱟᱭ ᱟᱹᱲᱤᱥ ᱵᱟᱲᱟᱜᱼᱟᱭ᱾ ᱦᱟᱯᱮ, ᱟᱨ ᱢᱤᱫ ᱥᱮᱨᱢᱟ ᱜᱟᱱᱮ ᱠᱟᱹᱢᱤ ᱞᱮᱜᱮ᱾ ᱟᱫᱚ ᱚᱲᱟᱜ ᱫᱩᱣᱟᱹᱨ ᱠᱚ ᱱᱟᱥᱮᱱᱟᱜ ᱟᱨ ᱠᱟᱹᱴᱤᱡ ᱠᱮᱴᱮᱡ ᱠᱟᱛᱮ, ᱱᱚᱣᱟ ᱯᱚᱞᱚᱥᱛᱚᱨ ᱠᱟᱹᱢᱤ ᱠᱚ ᱵᱟᱹᱠᱤ ᱢᱮᱱᱟᱜᱼᱟ, ᱚᱱᱟ ᱠᱚ ᱪᱟᱵᱟ ᱵᱟᱲᱟ ᱞᱮᱠᱷᱟᱱ ᱜᱮ ᱟᱫᱚᱧ ᱡᱟᱢᱟᱭᱟ᱾ ᱵᱮᱥ ᱧᱚᱜ ᱡᱟᱢᱟᱭ ᱠᱚᱲᱟ ᱧᱮᱞ ᱟᱛᱮᱫ᱾ ᱚ ᱢᱟ ᱵᱤᱴᱟ, ᱦᱮᱸ, ᱦᱚ ᱢᱟ, ᱫᱩ ᱫᱩ ᱵᱮᱥ ᱛᱮᱜᱮ ᱥᱮᱱᱚᱜ᱾ ᱮ ᱪᱩᱢᱠᱤ, ᱮ ᱪᱩᱢᱠᱤ, ᱮ ᱪᱩᱢᱠᱤ, ᱚᱠᱟᱛᱮᱢ ᱥᱮᱱᱚᱜ ᱠᱟᱱᱟ? ᱚᱠᱟᱛᱮ? ᱪᱤᱝᱲᱤ ᱯᱷᱮᱠᱴᱨᱤ᱾ ᱪᱤᱝᱲᱤ ᱢᱟᱱᱮ ᱤᱪᱟᱹᱜ ᱯᱷᱮᱠᱴᱨᱤ? ᱠᱟᱹᱢᱤ ᱵᱟ? ᱦᱳᱭ᱾ ᱚᱦᱚ, ᱫᱚ ᱛᱮᱦᱮᱧ ᱜᱮ ᱨᱩᱣᱟᱹᱲ ᱨᱮᱱᱟᱜ ᱢᱮᱱᱟᱜᱼᱟ? ᱟᱫᱚ ᱴᱚᱭᱟ, ᱪᱮᱫᱟᱜ ᱮᱢ ᱱᱚᱰᱮ ᱫᱚᱢ ᱛᱤᱸᱜᱩ ᱦᱚᱪᱚ ᱠᱤᱫᱤᱧᱟ? ᱟᱨ ᱵᱟᱨᱥᱤᱧ ᱛᱟᱺᱜᱤ ᱢᱮᱥᱮ᱾ ᱟᱨ ᱵᱟᱨᱥᱤᱧ ᱪᱮᱫ ᱠᱷᱟᱹᱛᱤᱨ? ᱟᱢ ᱯᱩᱭᱥᱟᱹᱢ ᱤᱢᱟᱹᱧᱟ ᱦᱟᱸᱜ ᱥᱮ ᱪᱮᱫ? ᱯᱩᱭᱥᱟᱹ ᱫᱚ ᱵᱟᱝᱟ, ᱟᱞᱮ ᱴᱚᱞᱟ ᱨᱮ ᱡᱟᱛᱨᱟ ᱦᱩᱭᱩᱜ ᱠᱟᱱ ᱫᱚ, ᱧᱮᱞ ᱛᱚᱨᱟᱭ ᱢᱮ᱾ ᱡᱟᱛᱨᱟ? ᱦᱳᱭ᱾ ᱪᱮᱫ ᱡᱟᱛᱨᱟ? ᱩᱠᱩᱨ, ᱤᱧ ᱢᱟ ᱛᱚ ᱵᱟᱹᱧ ᱵᱟᱲᱟᱭᱟ᱾ ᱵᱟᱢ ᱵᱟᱲᱟᱭ ᱜᱚᱫ ᱠᱟᱜᱼᱟ? ᱦᱮᱸ? ᱞᱟᱹᱭᱟᱢᱟᱹᱧ ᱡᱩᱫᱤᱢ ᱛᱟᱦᱮᱱᱟ᱾ ᱪᱮᱫ ᱮᱢ ᱟᱫᱚ ᱞᱟᱹᱭᱟ? ᱟᱢᱮᱢ ᱴᱤᱠᱚᱴᱟᱹᱧᱟ ᱛᱚ? ᱴᱤᱠᱚᱴᱟᱢᱟᱹᱧ᱾ ᱤᱱᱠᱟᱹ ᱱᱤᱝᱠᱟᱹ ᱢᱟ ᱥᱟᱸᱜᱟᱛ ᱥᱟᱹᱜᱟᱹᱭ ᱛᱟᱞᱟᱝ᱾ ᱴᱤᱠᱚᱴᱟᱢᱟᱹᱧ, ᱤᱧ ᱥᱟᱞᱟᱜ ᱜᱮ ᱫᱩᱲᱩᱵ ᱦᱩᱭᱟᱢᱟ᱾ ᱴᱷᱤᱠ ᱜᱮᱭᱟ ᱛᱚᱵᱮ᱾ ᱦᱩᱭᱱᱟ? ᱟᱨ ᱡᱚᱴᱟᱣ ᱠᱚᱧ ᱦᱚᱦᱚ ᱟᱹᱜᱩ ᱛᱤᱧᱟ? ᱦᱚᱦᱚ ᱠᱚᱢ, ᱛᱤᱱᱟᱹᱜ ᱢᱮᱱᱟᱜ ᱠᱚᱣᱟ ᱦᱚᱦᱚ ᱠᱚᱢ᱾ ᱟᱨ ᱤᱭᱟᱹ, ᱟᱢ ᱚᱱᱮ ᱡᱮ ᱤᱪᱟᱹᱜ ᱯᱷᱮᱠᱴᱨᱤ ᱨᱮᱱᱟᱜ ᱦᱟᱱᱟ ᱫᱷᱟᱣ ᱯᱩᱭᱥᱟᱹᱢ ᱟᱹᱜᱩ ᱞᱮᱫ ᱫᱚ, ᱚᱱᱟ ᱢᱮᱱᱟᱜ ᱜᱮᱭᱟ ᱥᱮ ᱪᱮᱫ? ᱪᱤ, ᱤᱧ ᱵᱟᱵᱟ ᱡᱷᱚᱛᱚᱭ ᱠᱚᱭ ᱪᱟᱵᱟ ᱠᱮᱫᱟ᱾ ᱴᱤᱠᱚᱴ ᱯᱩᱭᱥᱟᱹ ᱤᱧᱤᱧ ᱮᱢᱚᱜᱼᱟ, ᱟᱨ ᱡᱟᱦᱟᱸ ᱜᱮ ᱚᱱᱟ ᱢᱮᱞᱟ ᱨᱮ ᱫᱟᱬᱟᱱ ᱡᱚᱢ ᱠᱷᱚᱨᱪᱚ ᱫᱚ ᱟᱢ ᱵᱩᱡᱷᱟᱹᱣ ᱛᱟᱞᱟᱝ ᱢᱮ᱾ ᱢᱟᱥᱮ, ᱚᱱᱟ ᱫᱚ ᱚᱠᱟ ᱞᱮᱠᱟ? ᱚᱱᱟ ᱢᱟ ᱵᱚᱨᱟᱵᱩᱨᱤ ᱟᱢ᱾ ᱵᱚᱨᱟᱵᱩᱨᱤ ᱫᱚ ᱵᱟᱝᱟ, ᱤᱱᱟᱹᱜ ᱫᱚᱢ ᱵᱩᱡᱷᱟᱹᱣ ᱫᱟᱲᱮᱭᱟᱜ ᱜᱮᱭᱟ᱾ ᱵᱟᱝ᱾ ᱮ ᱴᱚᱭᱟ ᱥᱟᱸᱜᱟᱛ᱾ ᱦᱮᱸ᱾ ᱞᱟᱹᱭ ᱢᱮᱥᱮ, ᱥᱟᱹᱨᱤ ᱥᱮ ᱠᱷᱟᱹᱞᱤ? ᱪᱩᱢᱠᱤ ᱥᱟᱸᱜᱟᱛ, ᱟᱢ ᱫᱚᱢ ᱞᱟᱹᱭᱮᱜᱼᱟ ᱪᱮ ᱤᱧ ᱮᱲᱮᱭᱮᱫ ᱢᱮᱭᱟ? ᱵᱟᱝᱟᱧ ᱮᱲᱮᱭᱮᱫ ᱢᱮᱭᱟ, ᱥᱟᱸᱜᱟᱛ ᱥᱟᱹᱜᱟᱹᱭ ᱮᱱᱟ ᱢᱮᱱᱛᱮ ᱛᱷᱩᱛᱤ ᱢᱚᱡᱟ ᱛᱮᱜᱮ ᱫᱤᱱ ᱜᱮ ᱪᱟᱞᱟᱜᱼᱟ, ᱥᱮ ᱪᱮᱫ? ᱩᱱᱟᱹᱜ ᱫᱚ ᱟᱞᱚᱢ ᱨᱟᱹᱜᱤᱜᱼᱟ ᱥᱮ, ᱤᱭᱟᱹ ᱞᱟᱹᱭ ᱢᱮᱥᱮ᱾ ᱡᱟᱛᱨᱟ ᱮᱠᱞᱟ ᱦᱩᱭᱩᱜᱼᱟ ᱥᱮ ᱟᱨ ᱪᱮᱫ ᱠᱚ ᱦᱩᱭᱩᱜᱼᱟ? ᱟᱞᱮᱭᱟᱜ ᱠᱞᱟᱵᱽ ᱧᱩᱛᱩᱢ ᱵᱟᱢ ᱵᱟᱰᱟᱭ? ᱪᱮᱫ ᱛᱟᱯᱮ ᱠᱞᱟᱵᱽ ᱧᱩᱛᱩᱢ? ᱟᱹᱫᱤᱵᱟᱹᱥᱤ ᱟᱹᱠᱤᱞ ᱫᱚᱢᱮᱞ ᱠᱞᱟᱵᱽ᱾ ᱟᱪᱪᱷᱟ᱾ ᱦᱩᱭᱱᱟ? ᱟᱹᱛᱩ ᱫᱚ ᱦᱟᱸᱜ ᱤᱴᱟᱹᱦᱟᱹᱨᱤ᱾ ᱟᱪᱪᱷᱟ᱾ ᱯᱳᱥᱴ ᱚᱯᱷᱤᱥ ᱫᱚ ᱚᱠᱟᱨᱮ ᱢᱟᱥᱮ? ᱚᱠᱟᱨᱮ? ᱵᱟᱢ ᱵᱟᱲᱟᱭ ᱠᱟᱜᱼᱟ, ᱵᱟᱹᱧ ᱞᱟᱹᱭᱟᱢᱟ᱾ ᱚᱸᱰᱮ ᱫᱚ ᱦᱟᱸᱜ ᱡᱟᱛᱨᱟ ᱫᱚ ᱵᱟᱝ ᱦᱩᱭᱩᱜᱼᱟ᱾ ᱯᱳᱥᱴ ᱚᱯᱷᱤᱥ ᱨᱮᱫᱚ ᱪᱮᱫ ᱡᱟᱛᱨᱟ? ᱵᱟᱝ ᱦᱩᱭᱩᱜᱼᱟ ᱦᱟᱸᱜ ᱡᱟᱛᱨᱟ᱾ ᱟᱹᱛᱩ ᱨᱮᱜᱮ ᱡᱟᱛᱨᱟ ᱦᱩᱭᱩᱜᱼᱟ᱾ ᱟᱨ ᱵᱞᱚᱠ ᱨᱮᱦᱚᱸ ᱵᱟᱝ ᱦᱩᱭᱩᱜᱼᱟ, ᱚᱱᱟ ᱦᱚᱸ ᱵᱟᱹᱧ ᱞᱟᱹᱭᱟᱢᱟ᱾ ᱯᱚᱧᱪᱟᱭᱮᱛ ᱨᱮᱦᱚᱸ? ᱯᱚᱧᱪᱟᱭᱮᱛ ᱨᱮᱦᱚᱸ ᱵᱟᱝ ᱦᱩᱭᱩᱜᱼᱟ᱾ ᱚᱸᱰᱮ ᱦᱚᱸ ᱵᱟᱝ ᱦᱩᱭᱩᱜᱼᱟ᱾ ᱰᱤᱥᱴ ᱫᱚ? ᱚᱱᱟ ᱦᱚᱸ ᱵᱟᱹᱧ ᱞᱟᱹᱭᱟᱢᱟ᱾ ᱵᱩᱡᱷᱟᱹᱣ? ᱠᱷᱟᱹᱞᱤ ᱟᱹᱛᱩ ᱛᱮᱫ ᱴᱷᱤᱠᱟᱹ ᱠᱟᱜ ᱢᱮ, ᱪᱮᱫ ᱟᱹᱛᱩ? ᱤᱴᱟᱹᱦᱟᱹᱨᱤ᱾ ᱤᱴᱟᱹᱦᱟᱹᱨ ᱟᱹᱛᱩ᱾ ᱚᱸᱰᱮ ᱫᱚ ᱤᱴᱟᱹ ᱠᱷᱩᱵ ᱰᱷᱮᱨ ᱠᱚ ᱡᱟᱸᱜᱮ ᱠᱟᱜᱼᱟ ᱥᱮ? ᱦᱮᱸ, ᱤᱴᱟᱹ ᱵᱟ? ᱟᱦᱟᱨ ᱟᱹᱜᱩᱭᱟᱠᱚ ᱦᱚᱲ ᱠᱚ᱾ ᱤᱴᱟᱹ ᱫᱚ ᱠᱚ ᱵᱮᱱᱟᱣᱮᱫ ᱛᱟᱦᱮᱸᱜᱼᱟ, ᱵᱩᱡᱷᱟᱹᱣ? ᱟᱪᱪᱷᱟ᱾ ᱤᱧ ᱜᱮ ᱢᱤᱥᱛᱨᱤ ᱫᱚᱧ ᱛᱟᱦᱮᱸ ᱠᱟᱱᱟ᱾ ᱚ, ᱟᱢ ᱜᱮ? ᱦᱳᱭ, ᱚᱱᱟ ᱤᱴᱟᱹ ᱯᱷᱮᱠᱴᱨᱤ ᱨᱤᱱᱤᱡ ᱢᱟᱹᱞᱤᱠ ᱫᱚ᱾ ᱢᱟᱱᱮ ᱜᱚᱴᱟᱧ ᱥᱟᱯᱞᱟᱭᱮᱫ ᱛᱟᱦᱮᱸᱜᱼᱟ, ᱵᱩᱡᱷᱟᱹᱣ? ᱢᱤᱫ ᱫᱷᱟᱣ ᱪᱮᱫ ᱪᱤᱠᱟᱹᱭᱮᱱᱟ, ᱢᱟᱱᱮ ᱤᱴᱟᱹ ᱧᱩᱨ ᱛᱮ ᱢᱤᱫᱴᱟᱝ ᱢᱩᱡ ᱮ ᱜᱚᱡ ᱮᱱᱟᱭ, ᱵᱩᱡᱷᱟᱹᱣ? ᱯᱩᱞᱤᱥ ᱠᱮᱥ ᱦᱩᱭᱮᱱ ᱯᱚᱨᱮ ᱚᱸᱰᱮ ᱠᱷᱚᱡ ᱠᱚ ᱤᱧ ᱠᱚ ᱤᱫᱤ ᱠᱤᱫᱤᱧᱟ ᱯᱩᱞᱤᱥ᱾ ᱮᱱ ᱦᱤᱞᱳᱜ ᱠᱷᱚᱡ ᱤᱴᱟᱹ ᱵᱮᱯᱟᱨ᱾ ᱦᱚᱸ ᱛᱷᱟᱱᱟ? ᱟᱨ ᱵᱚᱦᱚᱜ ᱨᱮ ᱩᱛᱟᱹᱨ ᱧᱩᱨ ᱟᱫᱮᱭᱟ ᱥᱮ, ᱜᱮᱡᱮᱨ ᱩᱛᱟᱹᱨ ᱮᱱ ᱛᱟᱭᱟ ᱥᱮ᱾ ᱟᱪᱪᱷᱟ, ᱟᱪᱪᱷᱟ᱾ ᱥᱯᱚᱴ ᱰᱮᱛᱷ ᱮᱱᱟᱭ ᱥᱮ᱾ ᱚᱱᱟ ᱠᱟᱛᱷᱟ ᱫᱚ ᱠᱷᱟᱨᱟᱯ ᱮᱱᱟ᱾ ᱮᱴᱟᱜ ᱥᱮᱫ ᱞᱟᱝ ᱤᱫᱤᱭᱮᱫᱼᱟ ᱠᱟᱛᱷᱟ, ᱦᱮᱸ? ᱠᱞᱟᱵᱽ, ᱪᱮᱫ ᱠᱞᱟᱵᱽ? ᱟᱹᱫᱤᱵᱟᱹᱥᱤ ᱟᱹᱠᱤᱞ ᱫᱚᱢᱮᱞ᱾ ᱟᱹᱫᱤᱵᱟᱹᱥᱤ ᱟᱹᱠᱤᱞ ᱫᱚᱢᱮᱞ᱾ ᱟᱹᱫᱤᱵᱟᱹᱥᱤ ᱟᱹᱠᱤᱞ ᱫᱚᱢᱮᱞ ᱠᱞᱟᱵᱽ 53 ᱵᱚᱨᱥᱚ ᱯᱩᱨᱟᱹᱣ ᱯᱷᱩᱴᱵᱚᱞ ᱠᱷᱮᱞᱳᱰ ᱦᱮᱯᱨᱟᱣ ᱦᱩᱭᱩᱜᱼᱟ 23 ᱛᱟᱹᱨᱤᱠᱷ ᱦᱤᱞᱳᱜ ᱫᱚ᱾ 23 ᱛᱟᱹᱨᱤᱠᱷ? 23 ᱛᱟᱹᱨᱤᱠᱷ᱾ ᱟᱫᱚ ᱡᱟᱛᱨᱟ ᱫᱚ ᱛᱤᱥ? ᱟᱸᱡᱚᱢ ᱢᱮ, 23 ᱛᱟᱹᱨᱤᱠᱷ ᱦᱤᱞᱳᱜ ᱫᱚ ᱟᱴᱴᱤ ᱴᱤᱢ ᱯᱷᱩᱴᱵᱚᱞ ᱠᱚ ᱠᱷᱮᱞᱟ᱾ ᱟᱴᱴᱤ? ᱚᱠᱟ ᱠᱚᱨᱮᱱ ᱠᱚ ᱦᱤᱡᱩᱜᱼᱟ? ᱚᱠᱟ ᱠᱚᱨᱮᱱ ᱦᱟᱸᱜ ᱤᱧ ᱞᱟᱹᱭᱟᱢ ᱠᱟᱱᱟ᱾ 10,000 ᱯᱩᱭᱞᱩ ᱥᱤᱨᱯᱟᱹ, ᱫᱚᱥᱟᱨ ᱥᱤᱨᱯᱟᱹ 8,000, ᱵᱟᱨᱭᱟ ᱜᱮ ᱥᱤᱨᱯᱟᱹ ᱢᱮᱱᱟᱜᱼᱟ᱾ ᱟᱪᱪᱷᱟ᱾ 23 ᱛᱟᱹᱨᱤᱠᱷ ᱪᱟᱵᱟᱭᱮᱱᱟ᱾ 24 ᱟᱨ 25 ᱛᱟᱹᱨᱤᱠᱷ 16ᱴᱤ ᱴᱤᱢ ᱠᱷᱮᱞ ᱦᱩᱭᱩᱜᱼᱟ᱾ 5,000 ᱮᱱᱴᱨᱤ ᱯᱷᱤ, 50,000 ᱯᱷᱟᱥᱴ ᱯᱨᱟᱭᱤᱡᱽ᱾ ᱢᱟᱱᱮ ᱵᱚᱞ ᱠᱷᱮᱞ? ᱦᱳᱭ᱾ ᱟᱪᱪᱷᱟ᱾ 30,000 ᱥᱮᱠᱮᱱᱰ ᱯᱨᱟᱭᱤᱡᱽ᱾ ᱦᱮᱸ, ᱛᱟᱯᱚᱨᱮ 4 ᱱᱚᱢᱵᱚᱨ ᱯᱨᱟᱭᱤᱡᱽ ᱫᱚ 10,000, 5 ᱱᱚᱢᱵᱚᱨ ᱯᱨᱟᱭᱤᱡᱽ ᱦᱚᱸ 10,000᱾ ᱟᱪᱪᱷᱟ᱾ ᱮᱴᱟᱜ 4 ᱱᱚᱢᱵᱚᱨ, 5 ᱱᱚᱢᱵᱚᱨ ᱨᱤᱱᱤᱡ ᱯᱩᱭᱞᱩ, ᱫᱚᱥᱟᱨ 50,000, 30,000᱾ ᱟᱨ ᱵᱟᱨᱭᱟ? ᱟᱨ ᱵᱟᱨᱭᱟ ᱫᱚ 3 ᱱᱚᱢᱵᱚᱨ ᱟᱨ 4 ᱱᱚᱢᱵᱚᱨ ᱫᱚ 10,000, 10,000᱾ ᱟᱪᱪᱷᱟ᱾ ᱵᱩᱡᱷᱟᱹᱣ? ᱱᱚᱣᱟ ᱫᱚ ᱦᱩᱭᱱᱟ 23, 24, 25 ᱯᱷᱩᱴᱵᱚᱞ ᱠᱷᱮᱞᱳᱰ ᱦᱮᱯᱨᱟᱣ, ᱦᱮᱸ᱾ ᱟᱨ ᱛᱟᱢᱥᱟ ᱮᱱᱮᱡ ᱠᱚ ᱵᱟᱭ ᱦᱤᱡᱩᱜᱼᱟ? 25 ᱛᱟᱹᱨᱤᱠᱷ ᱦᱤᱞᱳᱜ᱾ ᱛᱟᱢᱥᱟ ᱮᱱᱮᱡ? 25 ᱛᱟᱹᱨᱤᱠᱷ ᱦᱤᱞᱳᱜ, ᱚᱱᱟ ᱫᱚ ᱫᱤᱱ ᱵᱮᱲᱟ᱾ ᱟᱪᱪᱷᱟ᱾ ᱫᱤᱱ ᱵᱮᱲᱟ ᱦᱟᱸᱜ, ᱚᱱᱮ ᱡᱮ ᱫᱤᱱ ᱵᱮᱲᱟ ᱦᱟᱸᱜ ᱠᱚ ᱮᱱᱮᱡ ᱫᱚ᱾ ᱮᱱᱮᱡᱟᱠᱚ ᱟᱨ ᱪᱮᱫ ᱦᱟᱸᱜ ᱫᱩᱱᱤᱭᱟᱹ ᱨᱚᱠᱚᱢ ᱠᱷᱮᱞ ᱦᱮᱱᱟᱜ ᱠᱟᱜᱼᱟ, ᱡᱟᱣ ᱥᱮᱨᱢᱟ ᱞᱮᱠᱟᱜᱮ, ᱡᱟᱣ ᱥᱮᱨᱢᱟ ᱞᱮᱠᱟᱜᱮ᱾ ᱧᱩᱛᱩᱢᱟᱱ ᱠᱞᱟᱵᱽ ᱠᱟᱱ ᱛᱟᱞᱮᱭᱟ ᱟᱹᱫᱤᱵᱟᱹᱥᱤ ᱟᱹᱠᱤᱞ ᱫᱚᱢᱮᱞ ᱠᱞᱟᱵᱽ, ᱵᱩᱡᱷᱟᱹᱣ᱾ ᱦᱳᱭ, ᱦᱳᱭ᱾ ᱟᱨ ᱱᱤᱭᱟᱹ ᱫᱷᱟᱣ ᱫᱚ ᱵᱟᱵᱟ ᱴᱤᱞᱠᱟᱹ ᱚᱯᱮᱨᱟ᱾ ᱵᱟᱵᱟ ᱴᱤᱞᱠᱟᱹ ᱚᱯᱮᱨᱟ᱾ ᱮ ᱱᱟ᱾ ᱵᱟᱵᱟ ᱴᱤᱞᱠᱟᱹ ᱚᱯᱮᱨᱟ, ᱩᱱᱤ ᱦᱤᱡᱩᱜ ᱠᱟᱱᱟᱭ ᱵᱟᱥ ᱜᱟᱹᱰᱤ ᱛᱮ᱾ ᱵᱟᱥ ᱜᱟᱹᱰᱤ ᱛᱮ? ᱥᱟᱺᱜᱤᱧ ᱫᱤᱥᱚᱢ ᱠᱷᱚᱱ᱾ ᱟᱪᱪᱷᱟ᱾ ᱫᱷᱩᱲᱤ ᱰᱤᱜᱽᱞᱟᱹᱣ ᱟᱛᱮ᱾ ᱫᱷᱩᱲᱤ ᱠᱚ ᱰᱤᱜᱽᱞᱟᱹᱣ ᱟᱹᱜᱩᱭᱟ? ᱫᱷᱩᱲᱤ ᱠᱚ, ᱵᱟᱥ ᱪᱟᱞᱟᱜ ᱠᱷᱟᱱ ᱢᱟ ᱪᱟᱠᱟ ᱯᱟᱹᱪᱷᱞᱟᱹ ᱠᱷᱚᱱ ᱫᱷᱩᱲᱤ ᱢᱟ ᱰᱤᱜᱽᱞᱟᱹᱜ ᱜᱮᱭᱟ, ᱢᱩᱨᱩᱠ ᱥᱚᱲᱚᱠ ᱛᱮ ᱫᱟᱹᱲ ᱠᱷᱟᱱ ᱢᱟᱭ᱾ ᱦᱮᱸ ᱥᱮ ᱵᱟᱝ? ᱫᱷᱩᱲᱤ ᱰᱤᱜᱽᱞᱟᱹᱣ ᱟᱛᱮᱫ ᱠᱚ ᱦᱤᱡᱩᱜᱼᱟ, ᱥᱚᱦᱚᱨ ᱥᱮᱴᱮᱨᱚᱜ ᱠᱟᱱᱟ ᱠᱚ᱾ ᱟᱪᱪᱷᱟ᱾ ᱵᱚᱥ ᱢᱮᱥᱟ ᱫᱚ ᱵᱟᱠᱚ ᱥᱚᱦᱚᱨᱚᱜᱼᱟ, ᱵᱚᱥ ᱠᱷᱚᱡ ᱟᱬᱜᱚ ᱠᱟᱛᱮᱫ ᱠᱚ ᱥᱚᱦᱚᱨᱚᱜᱼᱟ᱾ ᱥᱚᱦᱚᱨ ᱥᱮᱴᱮᱨᱚᱜ ᱠᱟᱱᱟ ᱠᱚ, ᱜᱟᱢᱪᱷᱟ ᱟᱛᱮᱫ ᱠᱚ ᱥᱮᱴᱮᱨᱚᱜ ᱠᱟᱱᱟ ᱠᱚ, ᱜᱷᱩᱨᱞᱟᱹᱣ ᱟᱛᱮᱫ ᱠᱚ ᱥᱮᱴᱮᱨᱚᱜ ᱠᱟᱱᱟ᱾ 25 ᱛᱟᱹᱨᱤᱠᱷ ᱧᱤᱫᱟᱹ 10 ᱴᱟᱲᱟᱝ ᱠᱷᱟᱱ ᱠᱚ ᱮᱛᱚᱦᱚᱵᱮᱜᱼᱟ᱾ ᱛᱤᱞᱠᱟᱹ ᱵᱟᱵᱟ ᱚᱯᱮᱨᱟ᱾ ᱵᱩᱡᱷᱟᱹᱣ? ᱮ ᱱᱟ᱾ ᱥᱩᱠ ᱫᱩᱧ ᱤᱫᱤᱭᱟ ᱥᱤᱞᱵᱚᱨ ᱛᱷᱟᱹᱨᱤ ᱨᱮ, ᱫᱩᱠ ᱫᱩᱧ ᱤᱫᱤᱭᱟ ᱠᱟᱸᱥᱟ ᱛᱷᱟᱹᱨᱤ ᱨᱮ᱾ ᱟᱪᱪᱷᱟ, ᱚᱦᱚ, ᱫᱩᱠ ᱫᱚᱠᱚ ᱫᱚᱦᱚᱭᱟ᱾ ᱡᱚᱛᱚᱣᱟᱜ ᱜᱮᱠᱚ ᱤᱫᱤᱭᱟ ᱥᱮ ᱟᱫᱚ? ᱥᱩᱠ ᱫᱚᱠᱚ ᱤᱫᱤᱭᱟ᱾ ᱟᱫᱚ? ᱟᱪᱪᱷᱟ, ᱦᱟᱯᱮ, ᱦᱟᱯᱮ, ᱵᱟᱹᱧ ᱞᱟᱹᱭ ᱴᱷᱤᱠ ᱠᱟᱜᱼᱟ᱾ ᱵᱷᱟᱹᱜᱤ ᱴᱷᱤᱠᱤᱧ ᱞᱟᱹᱭᱟ, ᱦᱮᱸ, ᱵᱷᱟᱹᱜᱤ ᱴᱷᱤᱠ, ᱦᱮᱸ᱾ ᱨᱟᱡᱟᱨᱟᱢ ᱴᱩᱰᱩ ᱜᱚᱢᱠᱮ ᱛᱤᱠᱤᱱᱟᱜ ᱥᱚᱨᱮᱥ ᱠᱷᱚᱡ ᱥᱚᱨᱮᱥ ᱯᱚᱛᱚᱵ, ᱦᱮᱸ, ᱨᱟᱫᱷᱟᱱᱟᱛᱷ ᱥᱚᱨᱮᱱ ᱜᱚᱢᱠᱮ ᱛᱤᱠᱤᱱᱟᱜ ᱫᱤᱥᱟᱹ ᱩᱫᱩᱜ ᱛᱮ ᱥᱟᱯᱲᱟᱣ ᱟᱠᱟᱱ ᱱᱚᱣᱟ ᱥᱮᱨᱢᱟ ᱨᱮᱱᱟᱜ ᱱᱟᱣᱟ ᱠᱷᱮᱞᱳᱰ ᱯᱩᱛᱷᱤ᱾ ᱟᱪᱪᱷᱟ᱾ ᱦᱩᱭᱱᱟ? ᱛᱤᱞᱠᱟᱹ ᱵᱟᱵᱟ ᱚᱯᱮᱨᱟ ᱨᱮᱱᱟᱜ ᱥᱩᱯᱟᱨ ᱦᱤᱴ ᱜᱟᱭᱟᱱ ᱯᱩᱛᱷᱤ᱾ ᱪᱮᱫ ᱚᱱᱟ ᱫᱚ ᱧᱩᱛᱩᱢ ᱞᱟᱹᱭ ᱢᱮ? ᱥᱩᱠ ᱫᱩᱧ ᱵᱟᱹᱜᱤᱭᱟᱫ ᱥᱚᱱᱟ ᱛᱷᱟᱹᱨᱤ ᱨᱮ᱾ ᱟᱪᱪᱷᱟ᱾ ᱫᱩᱠ ᱫᱩᱧ ᱤᱫᱤᱭᱟᱫ ᱟᱧᱪᱟᱨ ᱜᱷᱮᱸᱴ ᱨᱮ᱾ ᱟᱪᱪᱷᱟ, ᱟᱪᱪᱷᱟ᱾ ᱵᱩᱡᱷᱟᱹᱣ ᱥᱩᱠ ᱫᱩᱧ ᱵᱟᱹᱜᱤᱭᱟᱜ ᱠᱟᱱᱟ, ᱵᱟᱹᱜᱤᱭᱟᱜ ᱠᱟᱱᱟ᱾ ᱥᱩᱠ ᱫᱚ ᱦᱟᱸᱜ ᱮ ᱵᱟᱹᱜᱤᱭᱟᱜ ᱠᱟᱱᱟᱭ, ᱥᱚᱱᱟ ᱛᱷᱟᱹᱨᱤ ᱨᱮ ᱵᱟᱹᱜᱤᱭᱟᱜ ᱠᱟᱱᱟᱭ᱾ ᱟᱪᱪᱷᱟ᱾ ᱫᱩᱠ ᱫᱚᱭ ᱤᱫᱤ ᱛᱚᱨᱟᱭᱟ ᱟᱧᱪᱟᱨ ᱜᱷᱮᱸᱴ ᱨᱮ, ᱵᱩᱡᱷᱟᱹᱣ᱾ ᱥᱩᱠ ᱫᱚ ᱫᱟᱢ ᱜᱮᱭᱟ ᱥᱮ, ᱚᱱᱟ ᱫᱚ ᱦᱟᱸᱜ ᱥᱚᱱᱟ ᱛᱷᱟᱹᱨᱤ ᱨᱮᱠᱚ ᱵᱟᱹᱜᱤᱭᱟ᱾ ᱫᱩᱠ ᱫᱚ ᱟᱫᱚ ᱵᱟᱹᱱᱩᱜᱼᱟ, ᱡᱟᱭᱜᱟ ᱢᱟ ᱡᱷᱩᱞᱟᱹ ᱠᱚ ᱵᱟᱹᱱᱩᱜ ᱠᱷᱟᱹᱛᱤᱨ ᱟᱧᱪᱟᱨ ᱨᱮ ᱜᱷᱮᱸᱴ ᱠᱟᱛᱮ ᱤᱫᱤ ᱛᱚᱨᱟᱭᱮᱫᱼᱟᱭ᱾ ᱦᱳᱭ, ᱨᱮᱸᱜᱮᱡ ᱧᱚᱜ ᱜᱮᱭᱟ ᱠᱚ᱾ ᱨᱮᱸᱜᱮᱡ ᱧᱚᱜ ᱜᱮᱭᱟ ᱠᱚ᱾ ᱟᱫᱚ ᱚᱱᱟ ᱫᱚ ᱧᱮᱞ ᱛᱟᱭᱚᱢ ᱵᱟᱲᱟᱭᱚᱜᱼᱟ, ᱛᱤᱱᱟᱹᱜ ᱠᱚ ᱨᱮᱸᱜᱮᱡᱼᱟ, ᱛᱤᱱᱟᱹᱜ ᱠᱚ ᱠᱤᱥᱟᱹᱬᱚᱜᱼᱟ᱾ ᱡᱟᱛᱨᱟ ᱧᱮᱞ ᱛᱟᱭᱚᱢ᱾ ᱵᱩᱡᱷᱟᱹᱣ? ᱦᱳᱭ, ᱛᱚᱵᱮ ᱟᱫᱚᱢ ᱴᱤᱠᱚᱴ ᱛᱟᱞᱟᱝ ᱪᱮᱫ ᱛᱮ? ᱴᱤᱠᱚᱴ ᱟᱢᱟᱹᱧ, ᱟᱞᱚᱢ ᱴᱮᱱᱥᱚᱱᱚᱜᱼᱟ᱾ ᱱᱩᱭ ᱥᱟᱸᱜᱟᱛ ᱩᱭᱦᱟᱹᱨ ᱫᱚᱦᱚ ᱠᱟᱭ ᱢᱮ᱾ ᱟᱫᱚ ᱤᱧ ᱵᱟᱵᱟ ᱦᱟᱸᱜ ᱚᱲᱟᱜ ᱤᱧ ᱪᱟᱞᱟᱣ ᱠᱷᱟᱱ ᱞᱟᱹᱭᱟ, "ᱮ ᱵᱤᱴᱤ, ᱪᱮᱫ ᱠᱷᱟᱹᱛᱤᱨᱮᱢ ᱨᱩᱣᱟᱹᱲ ᱮᱱᱟ?" ᱟᱢ ᱞᱟᱹᱭᱟᱭ ᱢᱮ, ᱵᱚᱥᱤᱧ ᱯᱷᱮᱞ ᱮᱱᱟ᱾ ᱦᱟᱲᱟᱢ ᱦᱚᱲ ᱫᱚ ᱪᱮᱫ ᱮ ᱵᱟᱲᱟᱭᱟ? ᱵᱚᱥᱤᱧ ᱯᱷᱮᱞ ᱮᱱᱟ ᱞᱟᱹᱭ ᱢᱮ, ᱵᱩᱡᱷᱟᱹᱣ᱾ ᱟᱨ ᱪᱟᱞᱟᱜ ᱟᱹᱧ ᱦᱟᱸᱜ, ᱟᱫᱚ ᱜᱟᱯᱟ ᱫᱚ ᱦᱟᱸᱜ ᱞᱟᱹᱭ ᱢᱮ, ᱨᱩᱣᱟᱹ ᱨᱩᱣᱟᱹᱧ ᱵᱩᱡᱷᱟᱹᱣᱮᱫᱼᱟ᱾ ᱟᱨ ᱵᱟᱨᱥᱤᱧ ᱠᱟᱛᱷᱟ, ᱢᱮᱭᱟᱝ ᱫᱚ ᱡᱟᱸᱜᱟ ᱛᱟᱱᱟᱜ ᱞᱟᱹᱭ ᱢᱮ ᱦᱟᱹᱥᱩᱧ ᱠᱟᱱᱟ᱾ 24 ᱛᱟᱹᱨᱤᱠᱷ ᱛᱮᱱᱟᱜ ᱤᱧ ᱪᱟᱞᱟᱜᱼᱟ ᱟᱫᱚ᱾ ᱟᱫᱚ ᱞᱟᱹᱭ ᱢᱮ, 24 ᱛᱟᱹᱨᱤᱠᱷ ᱠᱚ ᱥᱮᱫ ᱤᱧ ᱪᱟᱞᱟᱜᱼᱟ, ᱚᱱᱠᱟ ᱞᱟᱹᱭ ᱢᱮ᱾ 25 ᱛᱟᱹᱨᱤᱠᱷ ᱧᱤᱫᱟᱹ ᱟᱞᱚᱢ ᱦᱤᱲᱤᱧᱟ, ᱦᱮᱸ? ᱵᱟᱹᱧ ᱦᱤᱲᱤᱧᱟ᱾ 23, 24, 25 ᱵᱚᱞ ᱠᱷᱮᱞ᱾ ᱟᱨ 24, 25 ᱛᱟᱹᱨᱤᱠᱷ ᱫᱚ ᱦᱟᱸᱜ ᱡᱟᱛᱨᱟ᱾ ᱦᱳᱭ ᱛᱚᱵᱮ᱾ ᱴᱷᱤᱠ ᱜᱮᱭᱟ, ᱦᱮᱸ? ᱦᱳᱭ ᱛᱚᱵᱮ, ᱨᱩᱣᱟᱹᱲ ᱠᱟᱱᱟ᱾ ᱪᱚᱞᱚ ᱛᱚᱵᱮ, ᱪᱚᱞᱚ ᱨᱩᱣᱟᱹᱲ ᱢᱮ᱾ ᱪᱚᱞᱚ᱾